ᱞᱟᱹᱭ ᱞᱟᱵᱟᱲ ᱯᱚᱱᱰᱤᱛ ᱰᱚᱠᱴᱚᱨ ᱚᱱᱛᱚᱨᱡᱟᱢᱤ ᱢᱤᱥᱨᱚ ᱧᱩᱛᱩᱢ ᱨᱮ ᱦᱩᱭᱱᱟ ᱟᱱᱚᱱᱫᱯᱩᱨ ᱛᱷᱟᱱᱟ ᱨᱮ FIR᱾ ᱦᱚᱞᱟᱱᱚᱜ ᱠᱤᱧᱡᱷᱤᱨ ᱫᱤᱥᱚᱢ ᱯᱟᱨᱟᱱᱤᱠ ᱵᱟᱵᱟᱣᱟᱜ ᱟᱹᱭᱩᱨ ᱛᱮ ᱟᱱᱚᱱᱫᱯᱩᱨ ᱴᱚᱴᱷᱟ ᱨᱤᱱ ᱥᱟᱱᱟᱢ ᱢᱟᱹᱡᱷᱤ ᱠᱚ ᱟᱱᱚᱱᱫᱯᱩᱨ ᱛᱷᱟᱱᱟ ᱥᱮᱴᱮᱨ ᱠᱟᱛᱮ ᱱᱚᱣᱟ FIR ᱠᱚ ᱮᱢ ᱟᱠᱟᱫᱼᱟ᱾ ᱠᱷᱚᱵᱚᱨ ᱵᱚ ᱵᱟᱲᱟᱭ ᱟᱠᱟᱫ ᱜᱮᱭᱟ ᱛᱚ, 24 ᱥᱟᱞᱮ ᱨᱮᱱᱟᱝ ᱢᱩᱪᱟᱹᱫ ᱢᱟᱦᱟ ᱢᱮᱱᱫᱚ ᱰᱤᱥᱮᱢᱵᱚᱨ 31, 2024 ᱦᱤᱞᱳᱜ ᱱᱩᱭ ᱰᱚᱠᱴᱚᱨ ᱚᱱᱛᱚᱨᱡᱟᱢᱤ ᱢᱤᱥᱨᱚ ᱟᱹᱫᱤᱵᱟᱹᱥᱤᱭᱟᱜ ᱵᱷᱟᱥᱟ ᱵᱤᱨᱳᱫᱷ ᱨᱮ ᱢᱤᱫᱴᱟᱝ ᱚᱞ ᱮ ᱪᱷᱟᱯᱟ ᱞᱮᱫᱼᱟ ᱯᱨᱚᱜᱚᱛᱤᱵᱟᱫᱤ ᱯᱮᱯᱚᱨ ᱨᱮ᱾ ᱚᱱᱛᱚᱨᱡᱟᱢᱤ ᱢᱤᱥᱨᱚᱭ ᱞᱟᱹᱭ ᱞᱮᱫᱼᱟ ᱫᱚ ᱟᱹᱫᱤᱵᱟᱹᱥᱤ ᱠᱚᱣᱟᱜ ᱵᱷᱟᱥᱟ ᱩᱫᱽᱵᱷᱚᱴᱴᱚ ᱟᱨ ᱚᱵᱟᱥᱛᱚᱵ ᱜᱮᱭᱟ᱾ ᱪᱤᱠᱤ ᱩᱫᱽᱵᱷᱟᱵᱚᱱ ᱨᱟᱡᱽᱱᱤᱛᱤ ᱨᱮᱠᱚ ᱢᱟᱛᱷᱟᱣ ᱟᱠᱟᱱᱟ, ᱱᱚᱝᱠᱟ ᱠᱟᱛᱷᱟ ᱟᱡᱟᱜ ᱚᱞ ᱛᱮᱭ ᱥᱚᱫᱚᱨ ᱞᱮᱫᱼᱟ᱾ ᱢᱮᱱᱠᱷᱟᱱ ᱤᱱᱟᱹ ᱛᱟᱭᱚᱢ ᱠᱷᱟᱱ ᱜᱮ ᱟᱡᱟᱜ ᱯᱩᱛᱞᱟ ᱫᱚᱦᱚᱱ ᱦᱩᱭᱱᱟ ᱡᱟᱜᱟ ᱡᱟᱜᱟ ᱨᱮ, ᱡᱟᱜᱟ ᱡᱟᱜᱟ ᱨᱮ ᱟᱡᱟᱜ ᱧᱩᱛᱩᱢ ᱨᱮ FIR ᱦᱩᱭᱱᱟ᱾ ᱟᱨ ᱚᱱᱠᱟ ᱜᱮ ᱦᱚᱞᱟ ᱟᱱᱚᱱᱫᱯᱩᱨ ᱛᱷᱟᱱᱟ ᱨᱮᱦᱚᱸ ᱚᱱᱛᱚᱨᱡᱟᱢᱤ ᱢᱤᱥᱨᱚ ᱵᱤᱨᱳᱫᱷ ᱨᱮ FIR ᱧᱮᱞ ᱧᱟᱢ ᱟᱠᱟᱱᱟ᱾ ᱤᱭᱟᱹ ᱠᱟᱱᱟ, ᱛᱮᱦᱮᱧ ᱱᱚᱣᱟ ᱟᱱᱚᱱᱫᱯᱩᱨ ᱛᱷᱟᱱᱟ ᱞᱮ ᱦᱮᱡ ᱞᱮᱱᱟ᱾ ᱟᱨ ᱱᱚᱣᱟ ᱡᱟᱦᱟᱸ 31/12/2024 ᱚᱱᱛᱚᱨᱡᱟᱢᱤ ᱢᱤᱥᱨᱚ ᱱᱚᱣᱟ ᱟᱹᱫᱤᱵᱟᱹᱥᱤ ᱠᱚᱣᱟᱜ ᱱᱚᱣᱟ ᱚᱞᱪᱤᱠᱤ ᱵᱤᱨᱳᱫᱷ ᱛᱮ ᱢᱤᱫᱴᱤᱡ ᱴᱤᱯᱯᱚᱬᱤ ᱮᱢ ᱞᱮᱫ ᱛᱟᱦᱮᱸᱫ᱾ ᱚᱱᱟ ᱵᱤᱨᱳᱫᱷ ᱛᱮ ᱛᱮᱦᱮᱧ ᱟᱱᱚᱱᱫᱯᱩᱨ ᱛᱷᱟᱱᱟ ᱨᱮ ᱮᱛᱚᱞᱟ ᱮᱢ ᱞᱟᱹᱜᱤᱫ ᱞᱮ ᱦᱮᱡ ᱞᱮᱱᱟ᱾ ᱟᱫᱚ ᱱᱚᱣᱟ ᱵᱤᱨᱳᱫᱷ ᱞᱟᱹᱜᱤᱫ ᱛᱮᱦᱮᱧ ᱟᱞᱮ ᱚᱱᱟ ᱯᱟᱦᱴᱟ ᱠᱷᱚᱱᱟᱜ ᱥᱟᱱᱟᱢ ᱠᱚᱞᱮ ᱥᱮᱴᱮᱨ ᱟᱠᱟᱱᱟ᱾ ᱚᱱᱟ ᱠᱚ ᱱᱟᱦᱟᱜ ᱞᱮ ᱵᱤᱨᱳᱫᱷᱮᱜᱼᱟ ᱞᱮ, ᱱᱚᱣᱟ ᱟᱹᱫᱤᱵᱟᱹᱥᱤ ᱯᱟᱦᱴᱟ ᱠᱷᱚᱱᱟᱜ᱾